ᱟᱨᱮ, ᱦᱮᱞᱳ᱾ ᱦᱮᱸ, ᱵᱟᱵᱟ᱾ ᱦᱮᱞᱳ᱾ ᱪᱮᱫ ᱠᱚ ᱦᱚᱴᱚᱨ ᱵᱟᱲᱟᱭᱟ ᱱᱩᱠᱩ? ᱦᱮᱞᱳ᱾ ᱦᱮᱞᱳ᱾ ᱡᱚᱦᱟᱨ ᱜᱮ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱫᱚ ᱛᱮᱦᱮᱧ ᱫᱚ ᱱᱟᱜ ᱱᱚᱜᱼᱚᱭ ᱥᱟᱱᱰᱮ ᱫᱟᱬᱟᱱ ᱟᱨᱦᱚᱸ ᱞᱮ ᱚᱰᱚᱠ ᱟᱠᱟᱱᱟ᱾ ᱟᱨ ᱱᱚᱰᱮ ᱢᱟ ᱱᱟᱜ 10 ᱫᱤᱱ ᱜᱚᱱᱯᱚᱛᱤ ᱯᱩᱡᱟ ᱪᱟᱹᱞᱩᱜᱼᱟ, ᱜᱚᱬᱮᱥ ᱯᱩᱡᱟᱹ ᱢᱟ 10 ᱫᱤᱱ ᱪᱟᱹᱞᱩ ᱠᱚᱜᱼᱟ᱾ ᱚᱱᱟᱛᱮ ᱟᱫᱚ ᱚᱱᱠᱟ ᱟᱨᱦᱚᱸ ᱯᱮᱲᱟ ᱦᱤᱨᱤ ᱞᱮ ᱚᱰᱚᱠ ᱟᱠᱟᱱᱟ᱾ ᱟᱫᱚ ᱱᱚᱜᱼᱚᱭ ᱴᱨᱮᱱ ᱛᱮ ᱱᱟᱜ ᱞᱮ ᱥᱮᱱᱚᱜ ᱠᱟᱱᱟ, ᱱᱚᱣᱟ ᱞᱳᱠᱟᱞ ᱴᱨᱮᱱ ᱠᱟᱱᱟ ᱱᱚᱣᱟ ᱫᱚ ᱱᱟᱜ᱾ ᱟᱫᱚ ᱱᱚᱰᱮ ᱫᱚ ᱱᱟᱜ ᱫᱚᱨᱭᱟ ᱟᱫᱚ ᱥᱮᱴᱮᱨᱚᱜ ᱠᱟᱱᱟ᱾ ᱟᱫᱚᱧ ᱵᱷᱟᱹᱵᱤ ᱠᱮᱜᱼᱟ, ᱪᱚᱞᱚ, ᱫᱚᱨᱭᱟ ᱟᱞᱮ ᱠᱚ ᱥᱟᱶ ᱟᱯᱮ ᱠᱚᱦᱚᱸ ᱞᱮ ᱫᱮᱠᱷᱟᱣ ᱯᱮᱭᱟ᱾ ᱱᱚᱣᱟ ᱫᱚ ᱱᱟᱦᱟᱜ ᱯᱟᱲᱟᱜ ᱠᱟᱱᱟ ᱢᱩᱢᱵᱟᱭ ᱨᱮᱭᱟᱜ, ᱱᱚᱣᱟ ᱫᱚ ᱱᱟᱦᱟᱜ ᱦᱟᱨᱵᱚᱨ ᱞᱟᱭᱤᱱ ᱠᱟᱱᱟ ᱱᱟᱦᱟᱜ ᱱᱚᱣᱟ ᱫᱚ᱾ ᱟᱨ ᱢᱟᱱᱠᱷᱩᱨᱫ ᱟᱨ ᱣᱟᱥᱤ ᱛᱟᱞᱟ ᱨᱮ ᱱᱟᱦᱟᱜ ᱯᱟᱲᱟᱜ ᱠᱟᱱᱟ ᱱᱚᱣᱟ ᱫᱚ᱾ ᱟᱨ ᱱᱚᱜᱼᱚ ᱱᱚᱝᱠᱟ ᱱᱚᱣᱟ ᱫᱚ ᱢᱩᱢᱵᱟᱭ ᱫᱚᱨᱭᱟ ᱱᱟᱦᱟᱜ ᱞᱟᱥᱴ ᱞᱟᱥᱴ ᱱᱚᱣᱟ ᱫᱚ, ᱯᱩᱨᱟᱹ ᱢᱩᱪᱟᱹᱫ ᱢᱮᱱᱠᱷᱟᱱ ᱫᱚ ᱜᱟᱱᱚᱜ ᱜᱮᱭᱟ᱾ ᱱᱚᱣᱟ ᱱᱟᱦᱟᱜ ᱢᱩᱪᱟᱹᱫ, ᱱᱚᱛᱮᱱᱟᱜ ᱢᱩᱪᱟᱹᱫ ᱠᱟᱱᱟ᱾ ᱟᱨ ᱪᱚᱞᱚ, ᱟᱞᱮ ᱠᱚ ᱥᱟᱶᱛᱮ ᱟᱯᱮ ᱠᱚᱦᱚᱸ ᱧᱮᱞ ᱯᱮ ᱛᱟᱵᱚ, ᱛᱤᱱᱟᱹᱜ ᱪᱮᱦᱨᱟ ᱧᱮᱞᱚᱜ ᱠᱟᱱᱟ᱾ ᱱᱚᱰᱮ ᱫᱚ ᱱᱟᱦᱟᱜ ᱞᱟᱥᱴ ᱞᱟᱥᱴ ᱠᱟᱱᱟ ᱥᱮ, ᱟᱹᱰᱤ ᱢᱟᱨᱟᱝ ᱟᱜ ᱫᱚ ᱵᱟᱝ ᱠᱟᱱᱟ᱾ ᱟᱫᱚ ᱱᱚᱣᱟ ᱫᱚ ᱱᱟᱦᱟᱜ ᱵᱨᱤᱡᱽ ᱪᱮᱛᱟᱱ ᱛᱮ ᱥᱮᱱ ᱦᱩᱭᱩᱜ ᱠᱟᱱᱟ ᱱᱟᱦᱟᱜ᱾ ᱟᱨ ᱟᱹᱰᱤ ᱪᱮᱦᱨᱟ ᱱᱟᱡᱟᱨᱟ, ᱱᱚᱜᱼᱚᱭ ᱴᱨᱮᱱ ᱢᱤᱫᱴᱟᱝ ᱯᱟᱨᱚᱢᱮᱱᱟ᱾ ᱟᱨ ᱱᱟᱡᱟᱨᱟ ᱦᱚᱸ ᱟᱹᱰᱤ ᱪᱮᱦᱨᱟ ᱧᱮᱞᱚᱜᱼᱟ᱾ ᱚᱱᱟ ᱰᱷᱚᱸᱜᱟ ᱫᱚ ᱱᱟᱦᱟᱜ ᱦᱟᱹᱠᱩ ᱜᱚᱡ ᱰᱷᱚᱸᱜᱟ ᱠᱟᱱᱟ, ᱦᱟᱹᱠᱩ ᱠᱚ ᱜᱚᱡ ᱠᱚᱣᱟ᱾ ᱟᱨ ᱧᱮᱞ ᱫᱟᱲᱮᱭᱟᱜ ᱠᱟᱱᱟ ᱵᱚ ᱛᱤᱱᱟᱹᱜ ᱪᱮᱦᱨᱟ ᱱᱟᱡᱟᱨᱟ ᱧᱮᱞᱚᱜ ᱠᱟᱱᱟ, ᱥᱟᱭᱤᱰ ᱥᱟᱭᱤᱰ ᱛᱮ ᱵᱤᱞᱰᱤᱝ ᱠᱚ ᱟᱹᱰᱤ ᱪᱮᱦᱨᱟ ᱧᱮᱞᱚᱜ ᱠᱟᱱᱟ᱾ ᱟᱨ ᱦᱟᱸᱰᱮ ᱱᱟᱦᱟᱜ ᱧᱮᱞᱚᱜ ᱠᱟᱱ ᱫᱚ, ᱚᱱᱟ ᱫᱚ ᱵᱩᱨᱩ ᱠᱟᱱᱟ᱾ ᱚᱱᱟ ᱫᱚ ᱯᱟᱱᱣᱮᱞ ᱥᱟᱭᱤᱰ ᱨᱮᱱᱟᱜ ᱵᱩᱨᱩ ᱧᱮᱞᱚᱜ ᱠᱟᱱᱟ᱾ ᱟᱫᱚ ᱚᱱᱟ ᱫᱚ ᱱᱟᱦᱟᱜ ᱱᱚᱛᱮ ᱱᱟᱦᱟᱜ ᱢᱮᱱᱟᱜᱼᱟ, ᱦᱟᱨᱵᱚᱨ ᱞᱟᱭᱤᱱ ᱨᱮ ᱯᱟᱱᱣᱮᱞ ᱠᱚ ᱞᱟᱹᱭᱟ᱾ ᱚᱠᱚᱭ ᱠᱚᱯᱮ ᱟᱸᱡᱚᱢ ᱵᱟᱲᱟ ᱟᱠᱟᱫ ᱠᱷᱟᱱ ᱱᱟᱦᱟᱜ᱾ ᱟᱫᱚ ᱚᱱᱟ ᱵᱩᱨᱩ ᱱᱟᱦᱟᱜ ᱧᱮᱞᱚᱜ ᱠᱟᱱᱟ ᱚᱱᱟ ᱫᱚ᱾ ᱟᱨ ᱚᱱᱟ ᱥᱟᱭᱤᱰ ᱥᱟᱭᱤᱰ ᱛᱮᱫᱚ ᱦᱟᱱᱛᱮ ᱠᱚᱞᱭᱟᱬ ᱠᱚ ᱥᱮᱱ ᱟᱠᱟᱱᱟ᱾ ᱚᱱᱟ ᱨᱳᱰ ᱛᱮᱜᱮ ᱦᱟᱱᱛᱮ ᱯᱩᱱᱮᱢ ᱥᱮᱴᱮᱨ ᱫᱟᱲᱮᱭᱟᱜᱼᱟ᱾ ᱟᱫᱚ ᱚᱱᱟᱜᱮ ᱱᱟᱦᱟᱜ, ᱟᱨ ᱱᱚᱣᱟ ᱫᱚ ᱱᱟᱦᱟᱜ ᱱᱚᱜᱼᱚᱭ ᱱᱤᱱᱟᱹᱜ ᱫᱷᱟᱨᱟ ᱜᱮᱭᱟ᱾ ᱱᱚᱣᱟ ᱱᱤᱛᱚᱜ ᱫᱚ ᱱᱟᱦᱟᱜ ᱣᱟᱥᱤ ᱥᱴᱮᱥᱚᱱ ᱥᱮᱴᱮᱨᱚᱜᱼᱟ ᱱᱟᱦᱟᱜ ᱱᱤᱛᱚᱜ ᱫᱚ᱾ ᱟᱨ ᱪᱚᱞᱚ ᱵᱚ, ᱱᱤᱛᱚᱜ ᱫᱚ ᱱᱟᱦᱟᱜ ᱥᱴᱮᱥᱚᱱ ᱠᱚ ᱥᱮᱴᱮᱨ ᱦᱩᱭᱮᱱᱟ᱾ ᱟᱨ ᱥᱴᱮᱥᱚᱱ ᱱᱟᱦᱟᱜ ᱥᱮᱴᱮᱨ ᱞᱮᱱ ᱜᱮ, ᱟᱨ ᱳᱣᱟᱥᱤ ᱥᱴᱮᱥᱚᱱ ᱦᱚᱸᱵᱚ ᱧᱮᱞᱟ ᱪᱮᱫ ᱞᱮᱠᱟᱱᱟ᱾ ᱟᱨ ᱡᱟᱦᱟᱸᱭ ᱠᱚᱵᱚ ᱧᱮᱞ ᱟᱠᱟᱫ ᱠᱷᱟᱱ ᱢᱟ ᱱᱟᱦᱟᱜ ᱱᱟᱯᱟᱭ ᱜᱮᱭᱟ, ᱟᱨ ᱚᱠᱚᱭ ᱠᱚ ᱵᱟᱵᱚ ᱧᱮᱞ ᱟᱠᱟᱫᱼᱟ, ᱩᱱᱠᱩ ᱵᱚ ᱧᱮᱞ ᱥᱟᱸᱜᱮᱭᱟ ᱠᱤ ᱣᱟᱥᱤ ᱨᱮᱫᱚ ᱱᱟᱦᱟᱜ ᱟᱹᱰᱤᱜᱟᱱ ᱢᱟᱨᱟᱝ ᱢᱟᱨᱟᱝ ᱚᱯᱷᱤᱥ ᱢᱮᱱᱟᱜᱼᱟ ᱣᱟᱥᱤ ᱤᱭᱟᱹ ᱨᱮᱫᱚ ᱱᱟᱦᱟᱜ, ᱚᱱᱟ ᱡᱟᱭᱜᱟ ᱨᱮᱫᱚ᱾ ᱟᱨ ᱱᱚᱣᱟ ᱢᱩᱢᱵᱟᱭ ᱨᱮᱭᱟᱜ ᱱᱟᱦᱟᱜ ᱡᱟᱦᱟᱸ ᱡᱟᱦᱟᱱᱟᱜ ᱠᱟᱹᱢᱤ ᱦᱚᱨᱟ ᱢᱚᱛᱞᱚᱵ ᱢᱮᱱᱟᱜᱼᱟ, ᱚᱸᱰᱮ ᱫᱚ ᱱᱟᱦᱟᱜ ᱟᱹᱰᱤ ᱢᱟᱨᱟᱝ ᱢᱟᱨᱟᱝ ᱚᱯᱷᱤᱥ ᱢᱮᱱᱟᱜᱼᱟ ᱚᱸᱰᱮ ᱫᱚ᱾ ᱱᱤᱛᱚᱜ ᱫᱚ ᱯᱷᱟᱭᱱᱟᱞᱤ ᱣᱟᱥᱤ ᱥᱴᱮᱥᱚᱱ ᱨᱮ ᱥᱮᱴᱮᱨ ᱦᱩᱭ ᱠᱮᱜᱼᱟ ᱱᱟᱦᱟᱜ᱾ ᱟᱨ ᱱᱚᱜᱼᱚᱭ ᱥᱞᱳ ᱤᱫᱤ ᱜᱚᱫ ᱠᱮᱜᱼᱟᱭ ᱴᱨᱮᱱ ᱦᱚᱸ, ᱟᱹᱰᱤ ᱥᱯᱤᱰ ᱦᱤᱡᱩᱜ ᱠᱟᱱ ᱛᱟᱦᱮᱸ ᱫᱚ᱾ ᱟᱨ ᱱᱤᱛᱚᱜ ᱫᱚ ᱥᱞᱳ ᱠᱮᱜᱼᱟᱭ ᱱᱟᱦᱟᱜ, ᱱᱚᱜᱼᱚᱭ ᱥᱮᱴᱮᱨ ᱦᱩᱭᱮᱱᱟ᱾ ᱟᱨ ᱱᱮᱛᱟᱨ ᱧᱮᱞ ᱵᱟᱲᱟ ᱜᱚᱫ ᱮᱱᱟ ᱥᱴᱮᱥᱚᱱ ᱠᱟᱹᱴᱤᱡ ᱠᱟᱹᱴᱤᱡ᱾ ᱟᱨ ᱱᱚᱜᱼᱚᱭ ᱛᱟᱨᱟ ᱥᱮᱴᱮᱨᱮᱱᱟ, ᱱᱚᱣᱟ ᱫᱚ ᱱᱟᱦᱟᱜ ᱣᱟᱥᱤ ᱥᱴᱮᱥᱚᱱ ᱠᱟᱱᱟ᱾ ᱛᱤᱱᱟᱹᱜ ᱪᱮᱦᱨᱟ ᱩᱱᱠᱩ ᱯᱟᱣᱨᱟ ᱠᱚ ᱮᱢ ᱟᱠᱟᱫ ᱠᱚᱣᱟ ᱡᱚᱢ᱾ ᱱᱤᱛᱚᱜ ᱫᱚ ᱥᱴᱮᱥᱚᱱ ᱱᱟᱦᱟᱜ ᱱᱚᱰᱮᱱᱟᱜ ᱥᱴᱮᱥᱚᱱᱮ ᱟᱲᱟᱜ ᱠᱮᱜᱼᱟ ᱟᱨ ᱢᱤᱫᱴᱟᱝ ᱥᱴᱮᱥᱚᱱ ᱱᱟᱦᱟᱜ ᱥᱮᱴᱮᱨ ᱦᱩᱭᱩᱜ ᱠᱟᱱᱟ᱾ ᱚᱱᱟ ᱥᱴᱮᱥᱚᱱ ᱫᱚ ᱱᱟᱦᱟᱜ ᱟᱞᱮᱭᱟᱜ ᱥᱴᱮᱥᱚᱱ ᱱᱟᱦᱟᱜ ᱥᱮᱴᱮᱨ ᱜᱚᱫᱚᱜᱼᱟ᱾ ᱟᱨ ᱟᱹᱰᱤ ᱨᱟᱹᱥᱠᱟᱹ ᱵᱩᱡᱷᱟᱹᱜ ᱠᱟᱱᱟ, ᱥᱮᱴᱮᱨ ᱦᱩᱭ ᱜᱚᱫ ᱠᱮᱜᱼᱟ ᱞᱮ᱾ ᱟᱨ ᱱᱚᱰᱮ ᱫᱚ ᱵᱟᱲᱟᱭ ᱜᱮᱭᱟᱵᱚ ᱪᱷᱩᱴᱤ ᱫᱤᱱ ᱫᱚ ᱥᱚᱠᱛᱚ ᱠᱚ, ᱢᱟᱱᱮ, ᱜᱟᱹᱰᱤ ᱠᱚᱛᱮ ᱫᱚ ᱱᱚᱝᱠᱟ ᱠᱟᱨ ᱠᱚᱛᱮ ᱫᱚ ᱟᱹᱰᱤ ᱡᱳᱨ ᱠᱚ ᱵᱷᱤᱲᱟ ᱪᱷᱩᱴᱤ ᱫᱤᱱ ᱫᱚ ᱯᱩᱨᱟᱹ, ᱟᱨ ᱴᱨᱟᱯᱷᱤᱠ ᱦᱚᱸ ᱟᱹᱰᱤ ᱡᱳᱨ ᱡᱟᱢᱚᱜᱼᱟ᱾ ᱟᱨ ᱱᱚᱣᱟ ᱴᱨᱮᱱ ᱨᱮᱫᱚ ᱛᱮᱦᱮᱧ ᱫᱚ ᱥᱟᱱᱰᱮ ᱠᱟᱱᱟ ᱥᱮ, ᱯᱩᱨᱟᱹ ᱯᱷᱟᱸᱠᱟ ᱯᱷᱟᱸᱠᱟ ᱜᱮ ᱛᱟᱦᱮᱱᱟ, ᱩᱱᱟᱹᱜ ᱦᱚᱸ ᱵᱟᱝ ᱵᱷᱤᱲ, ᱟᱨ ᱯᱩᱨᱟᱹ ᱯᱷᱟᱸᱠᱟ ᱯᱷᱟᱸᱠᱟ ᱟᱨᱟᱢ ᱥᱮᱢ ᱥᱮᱱᱚᱜᱼᱟ᱾ ᱟᱨ ᱱᱚᱰᱮ ᱱᱚᱣᱟ ᱫᱚ ᱪᱮᱫ ᱞᱚᱜᱚᱱᱮᱢ ᱥᱮᱴᱮᱨᱚᱜᱼᱟ, ᱴᱟᱭᱤᱢ ᱰᱷᱮᱨ ᱵᱟᱭ ᱤᱫᱤᱭᱟ᱾ ᱟᱨ ᱯᱩᱨᱟᱹ ᱴᱨᱮᱱ ᱦᱚᱸ 30 ᱥᱮᱠᱮᱱᱰ ᱜᱟᱱ ᱜᱮ ᱛᱤᱸᱜᱩᱭᱟᱭ, 1 ᱢᱤᱱᱤᱴ ᱦᱚᱸ ᱵᱟᱭ ᱛᱤᱸᱜᱩᱭᱟᱭ ᱢᱤᱫᱴᱟᱝ ᱥᱴᱮᱥᱚᱱ ᱨᱮ᱾ ᱟᱨ ᱱᱚᱰᱮ ᱫᱚ ᱟᱞᱮ ᱥᱩᱨ ᱜᱮᱭᱟ, ᱯᱮᱭᱟ ᱥᱴᱮᱥᱚᱱᱮᱢ ᱯᱟᱨᱚᱢ ᱠᱮᱫ ᱠᱷᱟᱱ ᱜᱮ ᱡᱟᱦᱟᱸ ᱨᱮ ᱱᱟᱜ ᱞᱮ ᱪᱟᱞᱟᱜ ᱠᱟᱱᱟ ᱚᱸᱰᱮ᱾ ᱟᱨ ᱪᱚᱞᱚ ᱜᱟᱛᱮ ᱠᱚ, ᱱᱤᱛᱚᱜ ᱫᱚ ᱟᱞᱮᱭᱟᱜ ᱥᱴᱮᱥᱚᱱ ᱥᱮᱴᱮᱨᱮᱱ ᱛᱮ ᱟᱬᱜᱚ ᱥᱟᱹᱛ ᱮᱱᱟᱞᱮ᱾ ᱩᱱᱠᱩ ᱵᱟᱹᱵᱩ ᱛᱟᱠᱚ ᱫᱚ ᱢᱟᱲᱟᱝ ᱥᱮᱫ ᱠᱚ ᱪᱟᱞᱟᱣ ᱠᱟᱱᱟ᱾ ᱟᱨ ᱚᱱᱟ ᱴᱨᱮᱱ ᱵᱚ ᱧᱮᱞᱮᱫ ᱫᱚ, ᱱᱚᱣᱟ ᱴᱨᱮᱱ ᱫᱚ ᱱᱟᱦᱟᱜ ᱛᱷᱟᱱᱮ ᱥᱮᱱᱚᱜ ᱞᱟᱹᱜᱤᱫ, ᱟᱫᱚ ᱛᱤᱸᱜᱩ ᱟᱠᱟᱱᱟ᱾ ᱟᱨ ᱩᱱᱤᱭᱟᱜ ᱴᱟᱭᱤᱢ ᱱᱟᱦᱟᱜ ᱟᱹᱣᱨᱤ ᱦᱩᱭᱩᱜᱼᱟ, ᱟᱲᱟᱜ ᱴᱟᱭᱤᱢ᱾ ᱟᱫᱚ ᱱᱟᱦᱟᱜ ᱦᱩᱭ ᱞᱮᱱᱠᱷᱟᱱ ᱱᱟᱦᱟᱜ ᱟᱲᱟᱜᱟ᱾ ᱟᱨ ᱛᱮᱦᱮᱧ ᱫᱚ ᱥᱟᱱᱰᱮ ᱠᱟᱱᱟ ᱥᱮ, ᱟᱹᱰᱤ ᱦᱚᱲ ᱦᱚᱸ ᱵᱟᱠᱚ ᱧᱮᱞᱚᱜ ᱠᱟᱱᱟ, ᱵᱟᱠᱷᱟᱡ ᱮᱴᱟᱜ ᱫᱤᱱ ᱫᱚ ᱯᱩᱨᱟᱹ ᱵᱷᱤᱲ ᱠᱚᱜᱼᱟ ᱠᱚ᱾ ᱟᱨ ᱪᱚᱞᱚ, ᱩᱱᱠᱩ ᱵᱟᱹᱵᱩ ᱛᱟᱠᱚ ᱠᱚ ᱨᱟᱠᱟᱵ ᱮᱱᱟ, ᱤᱧ ᱦᱚᱸᱧ ᱨᱟᱠᱟᱵ ᱜᱚᱫᱚᱜᱼᱟ᱾ ᱟᱨ ᱯᱷᱮᱱ ᱠᱚ ᱫᱚᱦᱚ ᱠᱟᱱᱟ᱾ ᱡᱳᱨ ᱦᱟᱣᱟ ᱵᱟᱡᱟᱜ ᱠᱟᱱᱟ ᱯᱩᱨᱟᱹ, ᱵᱟᱵᱟᱨᱮ᱾ ᱱᱚᱰᱮ ᱜᱮᱴ ᱠᱷᱩᱞᱟᱹᱭᱟᱠᱚ ᱪᱮ, ᱛᱤᱸᱜᱩ ᱠᱚᱜᱼᱟᱭ ᱡᱟᱦᱟᱸᱭ ᱥᱤᱠᱩᱨᱤᱴᱤ, ᱦᱮᱸ᱾ ᱩᱱᱤ ᱛᱚ ᱦᱟᱣᱟ ᱡᱚᱢ ᱫᱚᱨᱠᱟᱨ ᱪᱮ᱾ ᱦᱳᱭ, ᱦᱳᱭ᱾ ᱚ ᱦᱚᱸ᱾ ᱮᱱᱠᱷᱟᱱ ᱚᱸᱰᱮ ᱦᱤᱡᱩᱜᱼᱟᱭ ᱟᱨ ᱦᱟᱣᱟ ᱡᱚᱢ ᱧᱚᱜᱟᱭ᱾ ᱦᱮᱸ᱾ ᱟᱨᱦᱚᱸ ᱨᱩᱣᱟᱹᱲᱟᱭ ᱵᱟᱝ? ᱦᱮᱸ᱾ ᱱᱚᱜᱼᱚ ᱱᱚᱝᱠᱟ ᱛᱮᱵᱚ ᱪᱟᱞᱟᱜᱼᱟ᱾ ᱟᱪᱪᱷᱟ᱾ ᱜᱟᱯᱟ ᱫᱮᱡᱚᱜ ᱢᱮ᱾ ᱫᱮᱡᱚᱜ ᱢᱮ᱾ ᱴᱷᱤᱠᱟᱹᱭᱮᱫ ᱟᱢ ᱛᱚ? ᱦᱳᱭ, ᱴᱷᱤᱠᱟᱹ ᱠᱮᱫ ᱜᱤᱭᱟᱹᱧ᱾ ᱢᱤᱫ ᱫᱷᱟᱣ ᱛᱟᱲᱟᱢ ᱛᱟᱲᱟᱢ ᱛᱮᱜᱮ ᱪᱟᱞᱟᱣᱮᱱ ᱫᱚ᱾ ᱵᱷᱤᱛᱤᱨ ᱫᱚ ᱚᱴᱳ ᱫᱚ ᱚᱸᱰᱮ ᱫᱚ ᱵᱟᱠᱚ ᱟᱹᱜᱩᱭᱟ᱾ ᱜᱮᱴ ᱨᱮ ᱠᱚ ᱟᱲᱟᱜ ᱦᱚᱴᱚ ᱠᱟᱢᱟ ᱟᱨ ᱦᱟᱺᱰᱤ ᱟᱠᱟᱫ ᱵᱤᱴᱤ ᱱᱚᱜᱼᱚᱭ᱾ ᱦᱟᱺᱰᱤ ᱫᱚᱦᱚ ᱠᱟᱜᱼᱟᱭ, ᱟᱹᱰᱤ ᱥᱤᱵᱤᱞ ᱜᱮ ᱧᱮᱞᱚᱜ ᱠᱟᱱᱟ, ᱥᱚ ᱦᱚᱸ ᱟᱹᱰᱤ ᱥᱤᱵᱤᱞ ᱜᱮ ᱥᱚ ᱠᱟᱱᱟ᱾ ᱠᱟᱹᱡ ᱦᱟᱺᱰᱤ ᱧᱩ ᱦᱩᱭᱩᱜᱼᱟ᱾ ᱦᱳᱭ, ᱛᱮᱦᱮᱧ ᱫᱚ ᱦᱟᱺᱰᱤ᱾ ᱢᱩᱢᱵᱟᱭ ᱨᱮᱦᱚᱸ ᱟᱵᱚᱣᱟᱜ ᱠᱟᱞᱪᱟᱨ ᱠᱟᱹᱴᱤᱡ ᱵᱚ ᱦᱳᱭ᱾ ᱩᱭᱦᱟᱹᱨ ᱤᱫᱤᱭᱟ᱾ ᱵᱟᱵᱚ ᱦᱤᱲᱤᱧᱟ ᱟᱵᱚᱣᱟᱜ ᱠᱟᱞᱪᱟᱨ ᱫᱚ᱾ ᱤᱭᱟᱹ ᱫᱚᱦᱚ ᱟᱠᱟᱫ ᱜᱮ᱾ ᱦᱳᱭ᱾ ᱦᱟᱺᱰᱤ ᱞᱤᱧ ᱫᱚᱦᱚ ᱟᱠᱟᱫᱼᱟ᱾ ᱟᱞᱮ ᱵᱟᱵᱟ ᱠᱚ ᱵᱚᱦᱩᱛ ᱱᱟᱜ ᱠᱩᱥᱤᱭᱟᱠᱚ᱾ ᱦᱮᱸ᱾ ᱢᱩᱢᱵᱟᱭ ᱨᱮ ᱦᱟᱺᱰᱤ ᱯᱮ ᱫᱚᱦᱚᱭᱮᱫᱼᱟ᱾ ᱦᱮᱸ᱾ ᱵᱟᱞᱮ ᱦᱤᱲᱤᱧᱟ᱾ ᱦᱳᱭ, ᱦᱳᱭ᱾ ᱮ ᱵᱟᱵᱟ, ᱯᱚᱴᱤ ᱮᱥᱮ ᱪᱮᱫ? ᱪᱷᱩᱴᱟᱹᱣ ᱠᱟᱱᱟᱭ ᱛᱟᱝ᱾ ᱥᱚ ᱢᱟ ᱟᱹᱰᱤ ᱥᱤᱵᱤᱞ ᱜᱮ ᱥᱚ ᱠᱟᱱᱟ᱾ ᱥᱤᱵᱤᱞ ᱜᱮ ᱥᱚ ᱠᱟᱱᱟ᱾ ᱥᱤᱵᱤᱞ ᱜᱮ ᱧᱮᱞ ᱦᱚᱸ ᱧᱮᱞᱚᱜ ᱠᱟᱱᱟ, ᱥᱤᱵᱤᱞ ᱜᱮᱭᱟ ᱱᱟᱦᱟᱜ ᱟᱹᱰᱤ ᱡᱳᱨ᱾ ᱩᱱᱟᱹᱜ ᱪᱮᱦᱨᱟ ᱢᱮᱨᱟ ᱠᱚᱦᱚᱸ ᱯᱩᱨᱟᱹ ᱯᱚᱥᱟᱜ ᱦᱚᱸ ᱵᱟᱭ ᱯᱚᱥᱟᱜ ᱠᱟᱱᱟ᱾ ᱤᱭᱟᱹ ᱨᱟᱹᱱᱩ ᱨᱮᱭᱟᱜ, ᱪᱟᱣᱞᱮ ᱨᱮᱭᱟᱜ ᱢᱮᱱᱟᱜᱼᱟ, ᱟᱵᱚ ᱥᱮᱫᱟᱜ ᱪᱟᱣᱞᱮ᱾ ᱦᱮᱸ᱾ ᱧᱟᱢᱚᱜ ᱠᱟᱱᱟ? ᱟᱪᱪᱷᱟ, ᱦᱳᱭ, ᱦᱳᱭ, ᱫᱮᱥᱤ ᱪᱟᱣᱞᱮ᱾ ᱡᱤᱞ ᱩᱛᱩ ᱠᱚᱦᱚᱸ ᱱᱟ᱾ ᱠᱚᱦᱚᱸ ᱵᱮᱱᱟᱣᱚᱜ ᱠᱟᱱᱟ᱾ ᱪᱟᱠᱷᱱᱟ ᱠᱚ᱾ ᱪᱟᱠᱷᱱᱟ ᱵᱮᱱᱟᱜ ᱠᱟᱱ ᱜᱮᱭᱟ᱾ ᱪᱟᱹᱞᱩ ᱠᱟᱱᱟ ᱪᱟᱠᱷᱱᱟ ᱟᱹᱰᱤ ᱡᱳᱨ ᱫᱚ ᱱᱚᱜᱼᱚᱭ᱾ ᱵᱟᱹᱦᱩ ᱨᱟᱱᱤ᱾ ᱦᱳᱭ᱾ ᱵᱟᱹᱦᱩ ᱨᱟᱱᱤ ᱪᱷᱩᱴᱟᱹᱣ ᱠᱟᱱᱟ᱾ ᱵᱟᱹᱦᱩ ᱨᱟᱱᱤ ᱪᱷᱩᱴᱟᱹᱣ ᱠᱟᱱᱟᱭ ᱟᱨ ᱱᱚᱛᱮ ᱨᱮ ᱢᱟᱹᱭ ᱠᱩᱲᱤ ᱢᱤᱫᱴᱟᱝ᱾ ᱦᱳᱭ, ᱟᱹᱰᱤ ᱥᱤᱵᱤᱞ ᱥᱤᱵᱤᱞ᱾ ᱦᱳᱭ, ᱫᱟᱠᱟ ᱠᱚ, ᱛᱮᱦᱮᱧ ᱫᱚ ᱦᱟᱺᱰᱤ᱾ ᱟᱫᱷᱟ ᱜᱚᱫ ᱟᱠᱟᱫ ᱠᱚ ᱦᱟᱺᱰᱤ ᱠᱚ ᱯᱩᱨᱟᱹ᱾ ᱥᱤᱵᱤᱞ ᱜᱮ ᱵᱩᱡᱷᱟᱹᱜ ᱠᱟᱱᱟ? ᱞᱮᱴᱚ ᱠᱚ ᱪᱮᱫ ᱞᱮᱠᱟ ᱵᱩᱡᱷᱟᱹᱜ ᱠᱟᱱᱟ? ᱞᱮᱴᱚ ᱠᱚᱦᱚᱸ ᱟᱹᱰᱤ ᱱᱟᱯᱟᱭ ᱜᱮ ᱵᱩᱡᱷᱟᱹᱜ ᱠᱟᱱᱟ᱾ ᱦᱮᱸ᱾ ᱟᱨ ᱦᱟᱺᱰᱤ ᱦᱚᱸ ᱟᱹᱰᱤ ᱫᱤᱱ ᱯᱚᱨᱮ ᱧᱩ ᱵᱟᱲᱟ ᱦᱩᱭᱩᱜ ᱠᱟᱱᱟ ᱛᱚ᱾ ᱟᱪᱪᱷᱟ᱾ ᱟᱹᱰᱤ ᱪᱮᱦᱨᱟ ᱜᱮ ᱵᱩᱡᱷᱟᱹᱜ ᱠᱟᱱᱟ ᱚᱱᱟ ᱦᱚᱸ᱾ ᱦᱮᱸ᱾ ᱟᱫᱚ ᱥᱩᱱᱤᱞᱟ ᱟᱹᱰᱤ ᱟᱹᱰᱤ ᱫᱷᱚᱱᱭᱚᱵᱟᱫ ᱞᱮ ᱮᱢᱮᱜᱼᱟ᱾ ᱦᱮᱸ᱾ ᱦᱚᱦᱚ ᱟᱛᱮ ᱱᱚᱝᱠᱟ ᱥᱮᱵᱟᱭᱮᱫ ᱞᱮᱭᱟᱭ ᱱᱟᱜ᱾ ᱦᱟᱺᱰᱤ ᱞᱮᱠᱟᱱ ᱡᱤᱱᱤᱥ ᱫᱚ ᱵᱟᱭ ᱧᱟᱢᱚᱜᱼᱟ ᱱᱚᱣᱟ ᱵᱚᱢᱵᱮ ᱫᱤᱥᱚᱢ ᱨᱮᱫᱚ᱾ ᱟᱫᱚ ᱟᱡ ᱞᱟᱹᱜᱤᱫ ᱮ ᱠᱚᱨᱟᱣ ᱟᱠᱟᱫ ᱚᱱᱮᱠ ᱠᱤᱪᱷᱩ, ᱟᱹᱰᱤ ᱟᱹᱰᱤ ᱫᱷᱚᱱᱭᱚᱵᱟᱫ ᱞᱮ ᱮᱢᱟᱭ ᱠᱟᱱᱟ᱾ ᱟᱹᱰᱤ ᱟᱹᱰᱤ ᱥᱟᱨᱦᱟᱣ᱾ ᱟᱨ ᱞᱟᱹᱭ ᱯᱮ, ᱞᱮᱴᱚ ᱠᱚ ᱪᱮᱫ ᱞᱮᱠᱟ ᱵᱮᱱᱟᱣ ᱟᱠᱟᱱᱟ? ᱦᱳᱭ, ᱚᱱᱟ ᱜᱮ ᱥᱤᱵᱤᱞ ᱵᱩᱡᱷᱟᱹᱣ ᱠᱟᱱᱟ ᱥᱮ ᱵᱟᱝ? ᱤᱧ ᱫᱚ ᱠᱚᱢᱮᱰᱤ ᱧᱮᱞ ᱠᱮᱜᱼᱟᱢ? ᱦᱮᱸ᱾ ᱟᱹᱰᱤ ᱥᱤᱵᱤᱞ ᱜᱮ᱾ ᱦᱟᱺᱰᱤ ᱠᱚ ᱟᱹᱰᱤ ᱥᱤᱵᱤᱞ ᱜᱮᱭᱟ᱾ ᱦᱮᱸ᱾ ᱦᱮᱸ᱾ ᱮ ᱵᱟᱵᱟ, ᱠᱭᱟ ᱦᱩᱣᱟ ᱵᱟᱵᱟ? ᱧᱮᱞ ᱟᱹᱜᱩᱭ ᱡᱩᱴᱤᱡ ᱦᱟᱺᱰᱤ ᱛᱤᱱᱟᱹᱜ ᱰᱷᱮᱨ᱾ ᱛᱮᱧᱟᱝ ᱛᱟᱠᱚ ᱠᱚ ᱤᱫᱤᱭᱟᱠᱚ ᱞᱟᱹᱜᱤᱫ ᱮ᱾ ᱵᱟᱨᱭᱟ ᱛᱮᱧᱟᱝ ᱠᱤᱱ ᱦᱮᱡ ᱟᱠᱟᱱᱟ᱾ ᱵᱟᱨᱭᱟ ᱛᱮᱧᱟᱝ ᱛᱟᱹᱠᱤᱱ ᱯᱩᱨᱟᱹ ᱠᱤᱥᱟᱹᱬ ᱟᱠᱟᱱᱟᱭ ᱱᱩᱭ ᱫᱚ᱾ ᱛᱮᱧᱟᱝ ᱛᱮ᱾ ᱟᱨ ᱚᱱᱟ ᱠᱚᱨᱮ ᱞᱮᱴᱚ᱾ ᱟᱫᱚ ᱱᱟᱦᱟᱜ ᱠᱤᱱ ᱥᱮᱵᱟᱭᱮᱫ ᱞᱮᱭᱟ ᱱᱩᱠᱩ ᱵᱟᱹᱦᱩ ᱨᱟᱹᱱᱤ ᱛᱟᱹᱠᱤᱱ᱾ ᱵᱤᱪ ᱵᱤᱪ ᱨᱮ ᱡᱟᱹᱨᱩᱨᱤ ᱦᱚᱸ ᱠᱟᱱᱟ᱾ ᱦᱳᱭ, ᱦᱳᱭ᱾ ᱚᱱᱟ ᱫᱚ ᱯᱩᱱᱭᱟᱹ ᱧᱟᱢᱚᱜᱼᱟ᱾ ᱦᱳᱭ᱾ ᱦᱳᱭ᱾ ᱫᱚᱨᱠᱟᱨ ᱜᱮᱭᱟ᱾ ᱱᱟᱦᱟᱜ ᱞᱮᱴᱚ ᱟᱨ ᱚᱱᱟ ᱫᱚ ᱩᱞ ᱠᱷᱟᱴᱟ ᱱᱟᱦᱟᱜ ᱧᱟᱢᱚᱜᱼᱟ᱾ ᱦᱳᱭ᱾ ᱟᱹᱰᱤ ᱪᱮᱦᱨᱟ ᱧᱮᱞᱚᱜ ᱠᱟᱱᱟ᱾ ᱱᱚᱜᱼᱚᱭ᱾ ᱫᱚ ᱡᱩᱴᱤᱡ ᱮᱢᱟ ᱠᱚ ᱞᱟᱹᱜᱤᱫ ᱮ᱾ ᱡᱩᱴᱤᱡ ᱠᱟᱱᱟᱭ᱾ ᱦᱮᱸ, ᱟᱯᱟ᱾ ᱡᱩᱴᱤᱡ ᱦᱟᱺᱰᱤ ᱰᱤᱢᱟᱨᱴ ᱯᱟᱨᱚᱢ ᱠᱟᱛᱮ ᱯᱮᱴᱨᱳᱞ ᱯᱟᱢᱯ ᱧᱟᱢᱚᱜᱼᱟ᱾ ᱦᱮᱸ᱾ ᱯᱮᱴᱨᱳᱞ ᱯᱟᱢᱯ ᱞᱮᱸᱜᱟ ᱯᱟᱦᱴᱟ ᱨᱮ ᱡᱟᱦᱟᱸ ᱥᱟᱣᱩᱱᱰ ᱵᱟᱝ ᱜᱮ᱾ ᱵᱟᱹᱵᱩ ᱛᱟᱹᱠᱤᱱ ᱫᱚ ᱢᱚᱥᱛᱤ ᱨᱮ ᱯᱩᱨᱟᱹ ᱢᱮᱱᱟᱜ ᱠᱤᱱᱟ᱾ ᱢᱟᱲᱟᱝ ᱠᱮᱵᱤ ᱧᱟᱢᱚᱜᱼᱟ᱾ ᱠᱮᱵᱤ ᱧᱟᱢᱚᱜᱼᱟ, ᱠᱮᱵᱤ ᱧᱟᱢᱚᱜᱼᱟ᱾ ᱯᱩᱨᱟᱹ ᱢᱚᱥᱛᱤ᱾ ᱟᱹᱰᱤ ᱢᱚᱥᱛᱤ᱾ ᱞᱮᱴᱚ ᱠᱚ ᱡᱚᱢ ᱮᱦᱚᱵ ᱜᱚᱫ ᱠᱮᱜᱼᱟ ᱠᱚ ᱛᱟᱞᱮ᱾ ᱪᱮᱦᱨᱟ ᱥᱤᱵᱤᱞ ᱜᱮ ᱧᱮᱞᱚᱜ ᱠᱟᱱᱟ ᱞᱮᱴᱚ᱾ ᱞᱤᱴᱟᱹ ᱛᱤ ᱛᱮ ᱞᱮᱴᱚ, ᱞᱮᱴᱚ ᱡᱚᱢ᱾ ᱦᱮᱸ, ᱟᱨ? ᱦᱳᱭ᱾ ᱛᱚᱵᱮ ᱛᱚ ᱦᱟᱸᱜ, ᱱᱚᱜᱼᱚᱭ ᱛᱟᱨᱟ ᱦᱟᱸᱜ ᱞᱮᱴᱚ, ᱟᱨ ᱱᱚᱛᱮ ᱨᱮ ᱚᱠᱚᱭ ᱠᱚ ᱵᱟᱹᱱᱩᱜ ᱠᱚᱣᱟ᱾ ᱪᱮᱫ? ᱯᱩᱨᱟᱹ ᱛᱮᱧᱟᱝ ᱛᱟᱠᱚ ᱥᱮᱵᱟᱭᱮᱫ ᱠᱚᱣᱟ᱾ ᱛᱮᱧᱟᱝ ᱛᱟᱠᱚ ᱥᱮᱵᱟᱭᱮᱫ ᱠᱚᱣᱟ᱾ ᱵᱤᱡᱤ ᱨᱮ ᱢᱮᱱᱟᱜ ᱟᱠᱟᱫᱮᱭᱟ᱾ ᱟᱹᱰᱤ ᱥᱤᱵᱤᱞ ᱜᱮ, ᱟᱹᱰᱤ ᱥᱤᱵᱤᱞ ᱜᱮ᱾ ᱟᱨ ᱱᱚᱣᱟ ᱠᱚ ᱯᱤᱴᱷᱟᱹ᱾ ᱦᱟᱯᱮ, ᱟᱨ ᱵᱟᱹᱠᱤ ᱜᱮ ᱦᱮᱱᱟᱜᱼᱟ᱾ ᱳ, ᱦᱟᱯᱮ ᱨᱮ, ᱛᱟᱭᱚᱢ ᱥᱮᱫ ᱨᱮ᱾ ᱢᱟ ᱛᱚᱵᱮ ᱥᱩᱨᱮᱥ ᱥᱚᱨᱮᱱ, ᱪᱮᱫ ᱵᱤᱱ ᱞᱟᱹᱭ ᱥᱟᱱᱟᱭᱮᱫ ᱵᱤᱱᱟ? ᱟᱨ ᱱᱟᱯᱟᱭ ᱜᱮ, ᱱᱚᱜᱼᱚ ᱱᱚᱛᱮ ᱞᱮ ᱦᱮᱡ ᱟᱠᱟᱱᱟ, ᱦᱤᱨᱤ, ᱯᱮᱲᱟ ᱦᱤᱨᱤ ᱠᱚ᱾ ᱜᱚᱢᱠᱮ ᱦᱚᱦᱚᱣᱟᱫ ᱞᱮ ᱛᱟᱦᱮᱸᱫ᱾ ᱟᱨ ᱱᱟᱭ ᱜᱮ ᱱᱟᱯᱟᱭ ᱜᱮ᱾ ᱟᱨ ᱛᱚᱵᱮ ᱦᱟᱺᱰᱤ ᱠᱚᱞᱮ ᱧᱩ ᱵᱟᱲᱟ ᱠᱮᱜᱼᱟ᱾ ᱟᱨ ᱵᱮᱥ ᱜᱮ ᱱᱟᱦᱟᱜ ᱱᱚᱜᱼᱚ ᱱᱚᱝᱠᱟ ᱫᱟᱠᱟ ᱠᱚ ᱱᱟᱦᱟᱜ ᱞᱮ ᱡᱚᱢ ᱵᱟᱲᱟᱭᱟ ᱱᱤᱛᱚᱜ᱾ ᱟᱫᱚ ᱪᱟᱠᱷᱱᱟ ᱵᱤᱥᱚᱭ ᱨᱮ ᱵᱟᱹᱵᱤᱱ ᱞᱟᱹᱭ ᱧᱚᱜ ᱠᱮᱜᱼᱟ? ᱪᱟᱠᱷᱱᱟ ᱠᱚᱫᱚ ᱴᱷᱤᱠ ᱜᱮᱭᱟ, ᱞᱮᱴᱚ ᱠᱚ ᱟᱨ ᱥᱤᱢ ᱡᱤᱞ ᱠᱚᱨᱮ ᱦᱚᱸ ᱵᱮᱥ ᱱᱟᱯᱟᱭ ᱜᱮ ᱛᱟᱦᱮᱸ᱾ ᱟᱨ ᱵᱮᱥ ᱪᱮᱦᱨᱟ ᱥᱤᱵᱤᱞ ᱠᱟᱱ ᱜᱮ ᱛᱟᱦᱮᱸ ᱫᱚ᱾ ᱡᱚᱛᱚ ᱞᱮ ᱡᱚᱢ ᱪᱟᱵᱟ ᱟᱠᱟᱫᱟ᱾ ᱟᱹᱰᱤ ᱱᱟᱯᱟᱭ, ᱟᱹᱰᱤ ᱱᱟᱯᱟᱭ, ᱟᱹᱰᱤ ᱱᱟᱯᱟᱭ᱾ ᱦᱳᱭ ᱛᱚᱵᱮ ᱢᱟ ᱛᱚᱵᱮ ᱱᱚᱣᱟ ᱥᱤᱵᱩ ᱥᱚᱨᱮᱱᱟᱜ ᱠᱟᱛᱷᱟ ᱵᱚᱱ ᱟᱸᱡᱚᱢ ᱠᱮᱜᱼᱟ᱾ ᱟᱫᱚ ᱟᱨ ᱢᱤᱫᱴᱟᱝ ᱯᱮᱲᱟ ᱛᱟᱵᱚᱱ ᱢᱮᱱᱟᱭᱟ ᱱᱟᱦᱟᱜ, ᱡᱚᱜᱚᱱᱱᱟᱛᱷ ᱢᱩᱨᱢᱩ ᱡᱟᱦᱟᱸᱭ ᱵᱚᱱ ᱧᱩᱛᱩᱢᱟᱭᱟ ᱱᱟᱦᱟᱜ᱾ ᱟᱫᱚ ᱩᱱᱤᱭᱟᱜ ᱠᱟᱛᱷᱟ ᱵᱚᱱ ᱟᱸᱡᱚᱢᱟ, ᱪᱮᱫ ᱞᱮᱠᱟ ᱵᱩᱡᱷᱟᱹᱣ ᱠᱮᱜᱼᱟ, ᱪᱮᱫ ᱞᱮᱠᱟ ᱵᱟᱝ ᱜᱮ᱾ ᱱᱚᱰᱮ ᱦᱮᱡ ᱛᱮ ᱥᱩᱱᱤᱞ ᱢᱩᱨᱢᱩᱣᱟᱜ ᱚᱲᱟᱜ ᱵᱚᱱ ᱦᱮᱡ ᱟᱠᱟᱱᱟ ᱛᱮᱦᱮᱧ ᱫᱚ᱾ ᱟᱫᱚ ᱩᱱᱤᱭᱟᱜ ᱵᱤᱥᱚᱭ ᱱᱟᱦᱟᱜ ᱪᱮᱫ ᱞᱮᱠᱟ ᱵᱩᱡᱷᱟᱹᱣ ᱠᱮᱜᱼᱟ, ᱪᱮᱫ ᱞᱮᱠᱟ ᱵᱟᱝ ᱜᱮ, ᱚᱱᱟ ᱵᱚᱱ ᱠᱩᱞᱤ ᱧᱚᱜᱮᱭᱟ ᱠᱟᱹᱡ᱾ ᱢᱟ ᱛᱚᱵᱮ ᱠᱷᱟᱱ ᱱᱩᱭ ᱫᱚ ᱡᱚᱜᱚᱱᱱᱟᱛᱷ ᱢᱩᱨᱢᱩ ᱱᱟᱦᱟᱜ᱾ ᱡᱚᱦᱟᱨ ᱜᱮ᱾ ᱡᱚᱦᱟᱨ, ᱡᱚᱦᱟᱨ᱾ ᱥᱩᱱᱤᱞ ᱢᱩᱨᱢᱩ ᱜᱚᱢᱠᱮ ᱢᱟᱱᱮ ᱡᱟᱶᱟᱭ ᱠᱟᱱᱟᱭ ᱛᱟᱞᱮ ᱱᱟᱦᱟᱜ ᱱᱩᱭ ᱫᱚ᱾ ᱟᱫᱚ ᱱᱮᱣᱛᱟ ᱵᱟᱨᱛᱮᱭᱟᱫ ᱵᱚᱱ ᱠᱷᱟᱱ ᱵᱚᱱ ᱦᱮᱡ ᱥᱮᱴᱮᱨᱮᱱ ᱜᱮᱭᱟ ᱱᱟᱦᱟᱜ᱾ ᱟᱨ ᱦᱟᱺᱰᱤ ᱠᱚᱦᱚᱸ ᱧᱩ ᱵᱟᱲᱟ ᱦᱩᱭᱮᱱ ᱜᱮᱭᱟ, ᱢᱟᱱᱮ ᱟᱹᱰᱤ ᱨᱟᱹᱜᱤ ᱜᱮ ᱛᱟᱦᱮᱸ ᱠᱟᱱᱟ᱾ ᱤᱨᱤᱞ ᱠᱩᱲᱤ ᱡᱟᱠ ᱨᱟᱹᱜᱤ ᱨᱟᱹᱜᱤ ᱵᱮᱱᱟᱣ ᱞᱮᱫᱼᱟ ᱥᱮ ᱪᱮᱫ, ᱢᱟᱱᱮ ᱟᱹᱰᱤ ᱨᱟᱹᱜᱤ ᱜᱮ, ᱟᱹᱰᱤ ᱢᱚᱡᱽ ᱵᱩᱡᱷᱟᱹᱣ ᱠᱮᱜᱼᱟ᱾ ᱟᱨ ᱞᱮᱴᱚ ᱠᱚᱦᱚᱸ ᱟᱹᱰᱤ ᱥᱤᱵᱤᱞ ᱜᱮᱠᱤᱱ ᱵᱮᱱᱟᱣ ᱞᱮᱜᱼᱟ᱾ ᱟᱨ ᱥᱚᱦᱨᱟᱭ ᱡᱤᱞ ᱠᱚᱦᱚᱸ ᱱᱟᱯᱟᱭ ᱜᱮ ᱛᱟᱦᱮᱸ ᱠᱟᱱᱟ᱾ ᱢᱟᱱᱮ ᱟᱹᱰᱤ ᱫᱤᱱ ᱯᱚᱨᱮ ᱚᱱᱠᱟ ᱧᱟᱯᱟᱢ ᱦᱩᱭᱩᱜ ᱠᱟᱱᱟ, ᱟᱯᱱᱟᱨ ᱦᱚᱸ ᱚᱱᱠᱟ ᱴᱟᱭᱤᱢ ᱠᱚ ᱵᱟᱝᱟ᱾ ᱱᱮᱛᱟᱨ ᱠᱟᱹᱢᱤ ᱵᱤᱡᱤ ᱤᱫᱤᱛᱮ ᱥᱟᱱᱟᱢ ᱠᱚᱜᱮ ᱢᱟᱱᱮ ᱴᱟᱭᱤᱢ ᱵᱟᱝᱟ, ᱱᱚᱝᱠᱟ ᱥᱚᱢᱚᱭ ᱠᱚ ᱚᱰᱚᱠ ᱵᱟᱲᱟ ᱠᱟᱛᱮ ᱦᱚᱦᱚ ᱟᱠᱟᱫ ᱵᱚᱱᱟᱭ᱾ ᱟᱹᱰᱤ ᱟᱹᱰᱤ ᱥᱟᱨᱦᱟᱣ ᱥᱩᱱᱤᱞ ᱡᱟᱶᱟᱭ ᱞᱟᱹᱜᱤᱫ ᱛᱮ᱾ ᱟᱹᱰᱤ ᱱᱟᱯᱟᱭ, ᱟᱹᱰᱤ ᱱᱟᱯᱟᱭ᱾ ᱟᱨ ᱧᱩᱛᱩᱢ ᱵᱟᱢ ᱧᱮᱞᱟ? ᱢᱮᱨᱚᱢ ᱡᱤᱞ ᱠᱩᱴᱤ, ᱛᱤᱱᱟᱹᱜ ᱥᱤᱵᱤᱞ᱾ ᱟᱹᱰᱤ ᱥᱤᱵᱤᱞ ᱠᱟᱱᱟ᱾ ᱟᱹᱰᱤ ᱥᱤᱵᱤᱞ ᱥᱤᱵᱤᱞ, ᱟᱹᱰᱤ ᱢᱟᱨᱟᱝ ᱢᱟᱨᱟᱝ ᱯᱟᱲᱟᱣ ᱠᱟᱜ ᱞᱮ᱾ ᱦᱮᱸ᱾ ᱟᱹᱰᱤ ᱥᱤᱵᱤᱞ ᱠᱚ ᱵᱮᱱᱟᱣ ᱠᱟᱜᱼᱟ ᱯᱩᱨᱟᱹ᱾ ᱟᱹᱰᱤ ᱵᱮᱥ ᱵᱩᱡᱷᱟᱹᱜ ᱠᱟᱱᱟ᱾ ᱦᱮᱸ? ᱟᱹᱰᱤ ᱡᱳᱨ ᱠᱚ ᱥᱮᱵᱟᱭᱮᱫ ᱞᱮᱭᱟ, ᱟᱹᱰᱤ ᱠᱩᱥᱤ ᱞᱮ ᱵᱩᱡᱷᱟᱹᱣ ᱠᱮᱜᱼᱟ᱾ ᱟᱨ ᱟᱹᱰᱤ ᱜᱟᱱ ᱜᱟᱛᱮ ᱠᱚ ᱥᱟᱞᱟᱜ ᱦᱚᱸ ᱛᱮᱦᱮᱧ ᱞᱮ ᱧᱟᱯᱟᱢ ᱮᱱᱟ᱾ ᱟᱹᱰᱤ ᱨᱟᱹᱥᱠᱟᱹ ᱵᱩᱡᱷᱟᱹᱣ ᱮᱱᱟ, ᱚᱱᱟ ᱨᱮᱱᱟᱜ ᱨᱟᱹᱥᱠᱟᱹ ᱫᱚ ᱟᱹᱰᱤ ᱵᱷᱮᱜᱟᱨ ᱜᱮᱭᱟ᱾ ᱦᱮᱸ, ᱵᱟᱵᱟ᱾ ᱟᱨ ᱩᱱᱠᱩ ᱜᱤᱫᱽᱨᱟᱹ ᱠᱚ ᱯᱩᱨᱟᱹ ᱠᱚ ᱪᱟᱹᱞᱩ ᱟᱠᱟᱫᱟ᱾ ᱱᱩᱭ ᱫᱚ ᱟᱞᱮ ᱦᱤᱞᱤ ᱦᱚᱲ ᱠᱟᱱᱟᱭ ᱱᱟᱦᱟᱜ᱾ ᱟᱨ ᱱᱩᱭᱟᱜ ᱧᱩᱛᱩᱢ ᱫᱚ ᱦᱩᱭᱩᱜ ᱠᱟᱱᱟ ᱰᱩᱢᱱᱤ ᱜᱮ ᱱᱟᱦᱟᱜ᱾ ᱟᱨ ᱦᱤᱞᱤ ᱦᱚᱸ ᱫᱟᱹᱭ ᱦᱚᱸ ᱡᱮᱛᱮ ᱜᱮ, ᱟᱫᱚ ᱟᱯᱮ ᱞᱤᱧ ᱠᱩᱞᱤᱭᱮᱭᱟ ᱪᱮᱫ ᱞᱮᱠᱟᱱᱟᱜ ᱵᱩᱡᱷᱟᱹᱣᱮᱫᱼᱟᱭ᱾ ᱦᱳᱭ, ᱡᱚᱢ ᱵᱤᱰᱟᱹᱣ ᱫᱚ ᱩᱱᱤ ᱵᱮᱴᱟ ᱜᱮ ᱞᱟᱹᱭᱮᱫᱼᱟ, ᱡᱚᱢ ᱵᱤᱰᱟᱹᱣ ᱱᱤᱛᱚᱜ ᱥᱤᱵᱤᱞ ᱠᱟᱱ ᱜᱮᱭᱟ᱾ ᱟᱢ ᱵᱟᱢ ᱢᱮᱱᱟ? ᱢᱮᱱ ᱢᱮ, ᱟᱢ ᱚᱸᱰᱮ᱾ ᱟᱡ ᱫᱚ ᱵᱟᱭ ᱥᱤᱵᱤᱞ ᱠᱟᱱᱟ᱾ ᱦᱮᱸ? ᱥᱤᱵᱤᱞ ᱠᱟᱱᱟ᱾ ᱟᱹᱰᱤ ᱥᱤᱵᱤᱞ ᱠᱟᱱᱟ᱾ ᱥᱤᱵᱤᱞ ᱠᱟᱱᱟ᱾ ᱟᱨ ᱪᱮᱫ ᱠᱚ ᱛᱟᱢ ᱢᱮᱱᱟᱜᱼᱟ ᱡᱚᱢᱟᱜ ᱨᱮ? ᱢᱟᱥᱮ ᱞᱟᱹᱭ ᱢᱮ ᱧᱚᱜ ᱢᱮ᱾ ᱪᱮᱫ ᱠᱚ ᱢᱮᱱᱟᱜᱼᱟ ᱢᱟᱥᱮ ᱚᱱᱟ ᱫᱮᱠᱷᱟᱣ ᱢᱮᱥᱮ᱾ ᱯᱟᱯᱚᱲ᱾ ᱚᱱᱟ ᱠᱚ ᱫᱮᱠᱷᱟᱣ ᱢᱮ ᱟᱨ᱾ ᱪᱮᱫ ᱠᱚ ᱛᱟᱢ ᱢᱮᱱᱟᱜᱼᱟ ᱡᱚᱢᱟᱜ ᱨᱮ? ᱯᱟᱯᱚᱲ ᱫᱮᱠᱷᱟᱣ ᱢᱮ, ᱯᱟᱯᱚᱲ ᱚᱠᱟ ᱠᱟᱱᱟ? ᱯᱟᱯᱚᱲ᱾ ᱚᱱᱮ ᱯᱟᱯᱚᱲ ᱟᱨ ᱥᱟᱞᱟᱰ᱾ ᱥᱟᱞᱟᱰ ᱫᱚ ᱚᱠᱟ ᱠᱟᱱᱟ? ᱥᱟᱞᱟᱰ᱾ ᱥᱟᱞᱟᱰ ᱫᱮᱠᱷᱟᱣ ᱢᱮ ᱢᱟ᱾ ᱚ, ᱟᱨ ᱡᱤᱞ ᱫᱚ ᱡᱤᱞ ᱠᱩᱴᱤ ᱜᱮ ᱛᱟᱢ ᱵᱟᱹᱱᱩᱜᱼᱟ? ᱦᱮᱸ? ᱦᱟᱱᱛᱮ ᱨᱮ ᱢᱮᱱᱟᱜᱼᱟ᱾ ᱚ, ᱟᱭᱳᱣᱟ᱾ ᱦᱮᱸ? ᱦᱳᱭ, ᱟᱫᱚ ᱜᱤᱫᱽᱨᱟᱹ ᱠᱚᱠᱚ ᱡᱚᱢ ᱠᱮᱜᱼᱟ, ᱱᱚᱜᱼᱚ ᱱᱚᱝᱠᱟ ᱠᱷᱮᱞ ᱵᱟᱲᱟᱭ ᱠᱟᱱᱟ ᱠᱚ ᱟᱫᱷᱮᱠ ᱠᱚᱫᱚ᱾ ᱦᱳᱭ, ᱱᱚᱛᱮ ᱞᱮ ᱠᱩᱞᱤᱜ ᱠᱟᱱᱟ ᱦᱟᱸᱜ᱾ ᱢᱟ ᱞᱟᱹᱭ ᱯᱮ ᱟᱯᱮ ᱦᱚᱸ ᱪᱮᱫ ᱞᱮᱠᱟ? ᱟᱹᱰᱤ ᱪᱮᱦᱨᱟ ᱞᱮ ᱵᱩᱡᱷᱟᱹᱣ ᱠᱮᱜᱼᱟ, ᱤᱱᱟᱹᱜ ᱫᱤᱱ ᱯᱚᱨᱮ ᱞᱮ ᱧᱟᱯᱟᱢ ᱟᱠᱟᱱᱟ ᱜᱟᱛᱮ᱾ ᱮᱱᱠᱷᱟᱱ ᱠᱤ ᱢᱮᱱ ᱜᱮ ᱵᱟᱹᱧ ᱫᱟᱲᱮᱭᱟᱜ ᱠᱟᱱᱟ᱾ ᱯᱩᱨᱟᱹ ᱥᱤᱨᱤᱭᱟᱥ ᱛᱤᱸᱜᱩ ᱟᱠᱟᱱ ᱤᱧ ᱴᱷᱮᱱ᱾ ᱦᱟᱱᱛᱮ ᱫᱤᱫᱤ ᱦᱟᱱᱛᱮ ᱦᱳ, ᱦᱟᱱᱛᱮ ᱡᱮᱱᱴᱥ ᱠᱚ᱾ ᱟᱨ ᱱᱩᱭ ᱱᱟᱦᱟᱜ ᱡᱟᱦᱟᱸᱭ ᱟᱞᱮ ᱱᱮᱣᱛᱟ ᱟᱠᱟᱫ ᱞᱮᱭᱟᱭ ᱱᱟᱦᱟᱜ, ᱟᱨ ᱡᱟᱦᱟᱸᱭ ᱟᱞᱮ ᱥᱮᱵᱟ ᱫᱮᱵᱟᱭᱮᱫᱼᱟᱭ, ᱟᱹᱰᱤ ᱠᱚᱥᱴᱚ ᱟᱠᱟᱫ ᱛᱮᱦᱮᱧ ᱫᱚ ᱱᱟᱦᱟᱜ᱾ ᱠᱚᱥᱴᱚ ᱫᱚ ᱵᱟᱝ, ᱱᱚᱣᱟ ᱫᱚ ᱠᱩᱥᱤ ᱨᱮᱱᱟᱜ ᱠᱟᱛᱷᱟ ᱠᱤ ᱩᱱᱟᱹᱜ ᱫᱤᱱ ᱯᱚᱨᱮ ᱧᱟᱯᱟᱢ ᱦᱩᱭ ᱠᱟᱱᱟ᱾ ᱟᱡ ᱫᱚ ᱠᱩᱥᱤ ᱜᱮ ᱞᱟᱹᱭᱮᱫᱼᱟᱭ, ᱟᱫᱚ ᱠᱚᱥᱴᱚ ᱫᱚ ᱠᱚᱥᱴᱚ ᱟᱠᱟᱱ ᱜᱮᱭᱟᱭ᱾ ᱦᱮᱸ᱾ ᱮᱱᱠᱷᱟᱱ ᱟᱹᱰᱤ ᱵᱚᱱ ᱫᱷᱚᱱᱭᱚᱵᱟᱫ ᱟᱭ ᱠᱟᱱᱟ, ᱡᱚᱛᱚ ᱦᱚᱲ ᱧᱟᱯᱟᱢ ᱦᱚᱪᱚ, ᱡᱚᱛᱚ ᱦᱚᱲᱮ ᱧᱟᱯᱟᱢ ᱦᱚᱪᱚ ᱠᱮᱫ ᱞᱮᱭᱟ᱾ ᱧᱟᱯᱟᱢ ᱠᱚ᱾ ᱦᱮᱸ᱾ ᱟᱨᱚ ᱯᱷᱤᱭᱩᱪᱟᱨ ᱨᱮᱦᱚᱸ ᱱᱚᱝᱠᱟ ᱜᱮᱞᱮ ᱩᱭᱦᱟᱹᱨᱟ ᱠᱤ ᱟᱨᱚ ᱧᱟᱯᱟᱢ ᱦᱚᱪᱚ ᱞᱮᱢᱮ᱾ ᱦᱳᱭ, ᱮᱠᱫᱚᱢ, ᱮᱠᱫᱚᱢ, ᱱᱚᱣᱟ ᱨᱮᱫᱚ ᱨᱮᱰᱤ ᱜᱮ ᱛᱟᱦᱮᱱᱟᱞᱮ ᱟᱞᱮ ᱫᱚ᱾ ᱟᱫᱚ ᱟᱞᱮ ᱦᱮᱡ ᱛᱮ ᱪᱮᱫ ᱞᱮᱠᱟ ᱵᱮᱱ ᱵᱩᱡᱷᱟᱹᱣᱮᱫᱼᱟ, ᱪᱮᱫ ᱞᱮᱠᱟ ᱵᱟᱝ? ᱟᱹᱰᱤ ᱨᱟᱹᱥᱠᱟᱹ ᱵᱷᱟᱹᱭ, ᱛᱤᱱᱟᱹᱜ ᱵᱟᱨᱥᱚ ᱵᱟᱫ ᱧᱟᱯᱟᱢ ᱦᱩᱭ ᱟᱠᱟᱱᱟ, ᱮᱠᱫᱚᱢ ᱚᱲᱟᱜ ᱮᱠᱫᱚᱢ ᱥᱟᱡᱟᱣ ᱟᱠᱟᱱᱟ, ᱯᱩᱨᱟᱹ ᱥᱚᱢᱚᱭ ᱚᱰᱚᱠ ᱠᱟᱛᱮ ᱦᱮᱡ ᱟᱠᱟᱱᱟ ᱯᱮ, ᱟᱹᱰᱤ ᱟᱹᱰᱤ ᱥᱟᱨᱦᱟᱣ ᱜᱮ ᱡᱚᱛᱚ ᱦᱚᱲᱟᱜ᱾ ᱟᱹᱰᱤ ᱱᱟᱯᱟᱭ, ᱟᱹᱰᱤ ᱱᱟᱯᱟᱭ᱾ ᱢᱟ ᱛᱚᱵᱮ ᱡᱮ ᱱᱚᱣᱟ ᱨᱮ ᱢᱮᱱ ᱠᱟᱨᱭᱚᱠᱨᱚᱢ ᱦᱚᱲ ᱫᱚ ᱵᱟᱵᱚᱱ ᱫᱮᱠᱷᱟᱣ ᱟᱠᱟᱫᱮᱭᱟ, ᱟᱫᱚ ᱫᱮᱠᱷᱟᱣ ᱠᱟᱱᱟᱞᱤᱧ ᱱᱟᱦᱟᱜ᱾ ᱟᱞᱮ ᱢᱟᱹᱭ ᱠᱟᱱᱟᱭ ᱱᱟᱦᱟᱜ, ᱩᱱᱤ ᱫᱚ ᱮᱠᱫᱚᱢ ᱩᱠᱩ ᱨᱮᱜᱮ ᱛᱟᱦᱮᱱᱟᱭ, ᱵᱟᱭ ᱞᱟᱹᱭ ᱵᱟᱲᱟᱭᱟ ᱪᱮᱫ ᱦᱚᱸ᱾ ᱟᱫᱚ ᱠᱟᱹᱢᱤ ᱫᱚ ᱟᱹᱰᱤ ᱠᱤᱪᱷᱩ ᱜᱮ ᱠᱟᱹᱢᱤᱭᱟ᱾ ᱟᱫᱚ ᱩᱱᱤ ᱡᱚ ᱵᱚᱱ ᱠᱩᱞᱤ ᱧᱚᱜ ᱜᱮᱭᱟ ᱪᱮᱫ ᱞᱮᱠᱟ ᱠᱚᱥᱴᱚ ᱦᱚᱪᱚ ᱟᱠᱟᱫ ᱞᱮᱭᱟ ᱥᱮ ᱪᱮᱫ ᱞᱮᱠᱟ ᱵᱮᱵᱚᱦᱟᱨ ᱠᱮᱫ ᱠᱚᱣᱟ ᱥᱮ ᱵᱟᱭ ᱵᱮᱵᱚᱦᱟᱨ ᱠᱚᱣᱟ᱾ ᱟᱫᱚ ᱢᱟ ᱟᱞᱮ ᱢᱟᱹᱭ ᱞᱮ ᱤᱭᱟᱹᱭ ᱠᱟᱱᱟ ᱱᱟᱦᱟᱜ᱾ ᱦᱳᱭ, ᱦᱟᱺᱰᱤ ᱚᱨᱜᱟᱱᱟᱭᱡᱟᱨ ᱠᱟᱱᱟᱭ᱾ ᱟᱫᱚ ᱱᱩᱭ ᱜᱮ ᱦᱟᱺᱰᱤ ᱠᱚ ᱠᱷᱟᱣᱟᱣ ᱟᱠᱟᱫ ᱞᱮᱭᱟ ᱱᱟᱦᱟᱜ, ᱟᱫᱚ ᱱᱩᱭ ᱵᱟᱞᱮ ᱵᱷᱤᱰᱤᱭᱳ ᱞᱮᱠᱷᱟᱱ ᱵᱟᱭ ᱜᱟᱱᱚᱜᱼᱟ ᱞᱟᱥᱴ ᱨᱮᱫᱚ᱾ ᱯᱮᱲᱟ ᱫᱚ ᱠᱷᱟᱣᱟ ᱠᱚᱜᱮᱭᱟ ᱠᱚ ᱥᱮ? ᱯᱮᱲᱟ ᱦᱟᱺᱰᱤ ᱵᱟᱠᱷᱟᱱ ᱥᱟᱱᱛᱟᱲ ᱫᱚ ᱵᱮᱵᱷᱟᱨ ᱜᱮ ᱵᱟᱭ, ᱧᱩᱛᱩᱢ ᱫᱚ ᱵᱟᱹᱪᱩᱜ ᱟᱹᱱᱤᱡ ᱦᱟᱺᱰᱤ ᱨᱮᱭᱟᱜ᱾ ᱵᱮᱵᱷᱟᱨ ᱫᱚ ᱦᱟᱺᱰᱤ ᱜᱮ᱾ ᱛᱚᱵᱮ, ᱟᱫᱚ ᱵᱮᱥ ᱠᱚ ᱟᱹᱰᱤ ᱱᱟᱯᱟᱭ ᱠᱟᱛᱷᱟ᱾ ᱥᱟᱱᱛᱟᱲ ᱫᱚ ᱦᱟᱺᱰᱤ ᱜᱮ ᱛᱟᱵᱚ ᱵᱮᱵᱷᱟᱨ ᱫᱚ᱾ ᱛᱚᱵᱮ, ᱦᱟᱺᱰᱤ ᱞᱮᱴᱚ ᱵᱟᱢ ᱮᱢ ᱞᱮᱠᱷᱟᱱ ᱜᱮ ᱱᱟᱦᱟᱜ ᱡᱟᱦᱟᱸ ᱛᱤᱱᱟᱹᱜ ᱠᱟᱹᱡ ᱡᱤᱞ ᱦᱟᱹᱠᱩ ᱜᱮ ᱠᱷᱤᱞᱟᱣ ᱠᱚᱢᱮ, ᱟᱜᱟᱨ ᱦᱟᱺᱰᱤ ᱵᱟᱹᱱᱩᱜ ᱟᱹᱱᱤᱡ, ᱮᱱᱠᱷᱟᱱ ᱫᱚ ᱦᱟᱺᱰᱤ ᱫᱚ ᱯᱮᱲᱟ ᱜᱮ ᱵᱟᱝ᱾ ᱟᱪᱪᱷᱟ, ᱦᱟᱸᱰᱮ ᱫᱮᱡᱚᱜ ᱠᱟᱱᱟ᱾ ᱠᱟᱹᱴᱤᱡ ᱵᱟᱹᱲᱤᱡ ᱠᱚ ᱵᱩᱡᱷᱟᱹᱣ ᱠᱮᱫᱟ᱾ ᱵᱟᱝ, ᱪᱮᱫ ᱦᱚᱸ ᱵᱟᱝ᱾ ᱚᱱᱟ ᱥᱩᱨᱩᱡ ᱠᱚ ᱚᱠᱟ ᱠᱮᱫ? ᱟᱫᱚ ᱟᱞᱮ ᱢᱟ ᱦᱟᱺᱰᱤ ᱟᱹᱰᱤ ᱡᱳᱨ ᱞᱮ ᱥᱤᱵᱤᱞᱟᱜ ᱠᱟᱱᱟ᱾ ᱪᱮᱫ ᱞᱮᱠᱟᱢ ᱵᱮᱱᱟᱣ ᱞᱟᱜ ᱞᱮᱭᱟ ᱥᱮ ᱵᱟᱢ ᱵᱮᱱᱟᱣ ᱞᱟᱜᱼᱟ, ᱡᱚᱛᱚ ᱦᱚᱲ ᱞᱟᱹᱭ ᱟᱠᱚ ᱢᱮ, ᱟᱠᱚ ᱦᱚᱸ ᱚᱱᱠᱟ ᱜᱮᱠᱚ ᱵᱮᱱᱟᱣ ᱢᱟ ᱡᱮᱢᱚᱱ᱾ ᱞᱟᱹᱭ ᱟᱠᱚᱣᱟᱹᱧ ᱛᱚᱵᱮ, ᱞᱟᱹᱭ ᱟᱠᱚᱣᱟᱹᱧ ᱱᱮᱠᱥᱴ ᱵᱟᱨ ᱫᱚ ᱦᱟᱸᱜ ᱦᱟᱺᱰᱤ ᱫᱚᱦᱚ ᱡᱚᱠᱷᱚᱱ ᱜᱮ ᱦᱟᱺᱰᱤ ᱯᱮ ᱪᱟᱨᱪᱟ, ᱱᱮᱠᱥᱴ ᱴᱚᱯᱤᱠ ᱫᱚ ᱦᱟᱺᱰᱤ ᱯᱮ ᱪᱟᱨᱪᱟ᱾ ᱦᱟᱺᱰᱤ, ᱱᱮᱠᱥᱴ ᱫᱚ ᱱᱟᱦᱟᱜ ᱦᱟᱺᱰᱤ ᱦᱟᱹᱨᱩ ᱨᱮᱭᱟᱜ ᱯᱨᱚᱥᱮᱥ ᱫᱮᱠᱷᱟᱣ ᱦᱩᱭᱩᱜᱼᱟ ᱱᱚᱣᱟ ᱟᱫᱚ ᱡᱟᱦᱟᱸ ᱛᱤᱱᱟᱹᱜ ᱜᱮ ᱤᱭᱟᱹ ᱞᱟᱭᱠᱟᱨ ᱠᱚ ᱟᱨ ᱤᱭᱟᱹ ᱥᱟᱵᱥᱠᱨᱟᱭᱤᱵ ᱠᱚ ᱢᱮᱱᱟᱜ ᱯᱮᱭᱟ ᱨᱚᱥᱢᱤᱭᱟᱜ, ᱟᱫᱚ ᱡᱚᱛᱚ ᱦᱚᱲ ᱜᱮ ᱱᱟᱦᱟᱜ ᱱᱮᱠᱥᱴ ᱴᱟᱭᱤᱢ ᱫᱚ ᱱᱟᱦᱟᱜ ᱦᱟᱺᱰᱤᱭᱟᱜ ᱵᱚᱱ ᱪᱟᱨᱪᱟ ᱧᱚᱜᱟ ᱠᱟᱹᱡ, ᱪᱮᱫ ᱞᱮᱠᱟ ᱵᱮᱱᱟᱣ ᱦᱩᱭᱩᱜᱼᱟ᱾ ᱴᱷᱤᱠ ᱜᱮᱭᱟ, ᱢᱟ ᱛᱚᱵᱮ ᱤᱱᱠᱟᱹ ᱜᱮ, ᱱᱤᱛᱚᱜ ᱫᱚ ᱡᱚᱢ ᱵᱟᱲᱟ ᱦᱩᱭᱩᱜᱼᱟ᱾ ᱦᱳᱭ, ᱢᱟ ᱛᱚᱵᱮ ᱱᱟᱦᱟᱜ ᱱᱤᱛᱚᱜ ᱫᱚᱠᱚ ᱡᱚᱢᱮᱜᱼᱟ ᱱᱟᱦᱟᱜ, ᱟᱫᱚ ᱱᱮᱠᱥᱴ ᱫᱚ ᱟᱨᱦᱚᱸ ᱵᱚᱱ ᱤᱭᱟᱹᱭᱟ ᱱᱟᱦᱟᱜ, ᱟᱯᱰᱮᱴ ᱟᱵᱚᱱ᱾